ᱵᱤᱱᱛᱤ ᱵᱟᱠᱷᱮᱬ ᱟᱸᱡᱚᱢ ᱠᱟᱛᱮ ᱥᱮ ᱵᱤᱱᱛᱤ ᱵᱟᱠᱷᱮᱬ ᱪᱟᱨᱪᱟ ᱠᱟᱛᱮ, ᱟᱵᱚᱣᱟᱜ ᱵᱚᱸᱜᱟ ᱵᱩᱨᱩ ᱮᱱᱮᱡ ᱥᱮᱨᱮᱧ ᱛᱩᱞᱟᱹ ᱡᱚᱠᱷᱟ ᱠᱟᱛᱮ ᱵᱷᱟᱜᱮ ᱠᱷᱚᱱ ᱟᱨᱚ ᱵᱷᱟᱜᱮ ᱰᱟᱦᱟᱨ ᱨᱮᱵᱚᱱ ᱪᱟᱞᱟᱜ ᱢᱟ᱾ ᱢᱟ ᱥᱟᱱᱟᱢ ᱫᱤᱥᱚᱢ ᱦᱚᱲ ᱠᱚ ᱡᱚᱦᱟᱨ᱾ ᱤᱧ ᱞᱚᱵᱟ ᱢᱩᱨᱢᱩ, ᱯᱟᱹᱨᱩᱲᱤᱭᱟᱹ ᱠᱷᱚᱱ ᱱᱚᱜᱼᱚᱭ ᱱᱚᱣᱟ ᱤᱭᱩᱴᱤᱭᱩᱵᱽ ᱪᱮᱱᱮᱞ ᱯᱟᱦᱴᱟ ᱛᱮᱧ ᱵᱟᱲᱟᱭ ᱦᱚᱪᱚᱭᱮᱫ ᱯᱮᱭᱟ, ᱟᱹᱰᱤ ᱦᱚᱲ ᱯᱮ ᱠᱷᱚᱡᱽ ᱞᱮᱫᱟ ᱡᱮ ᱚᱠᱟ ᱠᱚᱨᱮ ᱛᱤᱥ ᱪᱮᱫ ᱠᱚ ᱟᱠᱷᱲᱟ ᱠᱟᱹᱢᱤ ᱦᱚᱨᱟ ᱢᱮᱱᱟᱜᱼᱟ᱾ ᱛᱮᱦᱮᱧ 2 ᱮᱯᱨᱤᱞ 1974, ᱱᱚᱣᱟ ᱥᱚᱸᱫᱟᱯᱟᱲᱟ ᱚᱧᱪᱚᱞ ᱨᱮᱱᱟᱜ ᱪᱚᱱᱫᱚᱱᱯᱩᱨ ᱨᱮ ᱱᱚᱰᱮ 5 ᱵᱟᱡᱟᱜ ᱠᱷᱚᱱ ᱥᱤᱧ ᱥᱤᱝᱨᱟᱹᱭ ᱢᱮᱱᱟᱜᱼᱟ᱾ ᱚᱸᱰᱮ ᱠᱷᱚᱱ ᱨᱩᱣᱟᱹᱲ ᱠᱟᱛᱮ ᱱᱚᱣᱟ ᱵᱷᱟᱲᱟᱨᱩ ᱵᱟᱥ ᱥᱴᱮᱱᱰ ᱵᱷᱟᱱᱰᱟᱨ ᱜᱮᱠᱚ ᱞᱟᱹᱭᱟ, ᱚᱸᱰᱮ ᱱᱟᱦᱟᱜ ᱵᱷᱟᱸᱰᱟᱱ, ᱫᱷᱚᱱᱤᱨᱟᱢ ᱢᱩᱨᱢᱩᱣᱟᱜ ᱵᱷᱟᱸᱰᱟᱱ, ᱚᱸᱰᱮ ᱵᱷᱟᱸᱰᱟᱱ ᱵᱤᱱᱛᱤ ᱦᱩᱭᱩᱜᱼᱟ᱾ ᱟᱪᱪᱷᱟ, ᱜᱟᱯᱟ ᱫᱚ ᱱᱟᱦᱟᱜ ᱢᱮᱫᱤᱱᱤ ᱨᱮ ᱵᱟᱦᱟ ᱥᱟᱹᱨᱫᱤ, ᱚᱸᱰᱮ ᱱᱟᱦᱟᱜ ᱮᱱᱮᱡ ᱥᱮᱨᱮᱧ ᱦᱩᱭᱩᱜᱼᱟ᱾ ᱢᱮᱭᱟᱝ 4 ᱮᱯᱨᱤᱞ 2174 ᱠᱷᱚᱲᱚᱜᱽᱯᱩᱨ ᱜᱳᱣᱟᱞ ᱟᱲᱟ ᱨᱮ ᱵᱚᱸᱜᱟ ᱵᱩᱨᱩ᱾ 4 ᱮᱯᱨᱤᱞ ᱠᱷᱚᱲᱚᱜᱽᱯᱩᱨ ᱜᱳᱣᱟᱞ ᱟᱲᱟ ᱨᱮ ᱨᱩᱢ ᱰᱟᱠᱟᱣ᱾ ᱟᱨ ᱥᱤᱸᱜᱟᱹᱲ ᱵᱮᱲᱟ ᱫᱚ ᱜᱩᱯᱤ ᱵᱚᱞᱚᱢᱯᱩᱨ ᱨᱮᱱᱟᱜ ᱪᱷᱟᱛᱱᱟ ᱥᱩᱨ ᱥᱩᱨ ᱪᱮᱫ ᱟᱹᱛᱩ ᱪᱚ, ᱚᱸᱰᱮ ᱱᱟᱦᱟᱜ ᱵᱷᱟᱸᱰᱟᱱ ᱵᱤᱱᱛᱤ, ᱚᱱᱟ ᱫᱚ ᱨᱟᱭᱥᱮᱱ ᱫᱟᱭ ᱥᱟᱵ ᱟᱠᱟᱫ ᱛᱚ, ᱚᱱᱟ ᱟᱹᱛᱩ ᱧᱩᱛᱩᱢ ᱵᱟᱹᱧ ᱚᱞ ᱟᱠᱟᱫᱟ ᱚᱸᱰᱮ᱾ ᱚᱸᱰᱮ ᱵᱷᱟᱸᱰᱟᱱ ᱵᱤᱱᱛᱤ᱾ 22 ᱪᱳᱛᱨᱚ, 5 ᱮᱯᱨᱤᱞ, ᱥᱩᱠᱨᱚᱵᱟᱨ, ᱢᱮᱫᱽᱱᱤᱯᱩᱨ ᱨᱮᱱᱟᱜ ᱦᱳᱥᱱᱟᱵᱟᱫᱽ, ᱦᱳᱥᱱᱟᱵᱟᱫᱽ ᱨᱮ ᱢᱟᱜ ᱢᱚᱬᱮ ᱩᱢ, 6 ᱮᱯᱨᱤᱞ ᱥᱟᱹᱨᱫᱤ, 6 ᱮᱯᱨᱤᱞ 2374 ᱜᱮ ᱟᱵᱟᱨ ᱥᱤᱸᱜᱟᱹᱲ ᱵᱮᱲᱟ ᱫᱚ, ᱧᱤᱫᱟᱹ ᱵᱮᱲᱟ ᱫᱚ ᱨᱟᱢᱜᱚᱲ ᱵᱮᱱᱟ ᱪᱟᱯᱲᱟ ᱨᱮ ᱵᱷᱟᱸᱰᱟᱱ ᱵᱤᱱᱛᱤ᱾ ᱟᱪᱪᱷᱟ, 7 ᱮᱯᱨᱤᱞ ᱫᱚ ᱦᱟᱸᱜ ᱱᱚᱰᱮ ᱯᱤᱲ ᱢᱤᱴᱤᱝ ᱥᱟᱯᱲᱟᱣ ᱟᱠᱟᱱᱟ, ᱚᱸᱰᱮ ᱦᱟᱸᱜ ᱡᱳᱜᱟᱡᱳᱜᱽ ᱦᱩᱭᱩᱜᱼᱟ᱾ 8 ᱛᱟᱹᱨᱤᱠᱷ ᱫᱚ ᱵᱟᱝ ᱜᱚᱴᱟ ᱟᱠᱟᱱᱟ᱾ 9 ᱛᱟᱹᱨᱤᱠᱷ ᱫᱚ ᱱᱟᱦᱟᱜ ᱱᱟᱹᱫᱟᱹᱲᱤᱭᱟᱹ, ᱜᱳᱣᱟᱞᱛᱳᱲ ᱨᱮᱱᱟᱜ ᱱᱟᱹᱫᱟᱹᱲᱤᱭᱟᱹ, ᱚᱸᱰᱮ ᱵᱷᱟᱸᱰᱟᱱ ᱵᱤᱱᱛᱤ᱾ 10 ᱮᱯᱨᱤᱞ 2774 ᱵᱩᱫᱷᱵᱟᱨ, ᱵᱟᱸᱠᱟᱫᱚᱦᱚ ᱠᱚᱭᱢᱟ ᱨᱮ ᱵᱷᱟᱸᱰᱟᱱ ᱵᱤᱱᱛᱤ᱾ 11 ᱛᱟᱹᱨᱤᱠᱷ ᱫᱚ ᱦᱟᱸᱜ ᱡᱤᱨᱟᱹᱣ ᱦᱩᱭᱩᱜᱼᱟ, ᱚᱱᱟ ᱫᱚ ᱵᱟᱝ ᱜᱚᱴᱟ ᱟᱠᱟᱱᱟ᱾ 12 ᱮᱯᱨᱤᱞ 2974 ᱵᱤᱡᱽᱞᱤ, ᱵᱤᱡᱽᱞᱤ ᱫᱩᱠᱷᱟᱹᱲ, ᱵᱟᱸᱠᱩᱲᱟ ᱡᱮᱞᱟ, ᱚᱱᱟ ᱫᱚ ᱵᱷᱟᱸᱰᱟᱱ ᱵᱤᱱᱛᱤ᱾ 13 ᱛᱟᱹᱨᱤᱠᱷ ᱦᱚᱸ ᱵᱟᱝ ᱜᱚᱴᱟ ᱟᱠᱟᱱᱟ᱾ 14 ᱛᱟᱹᱨᱤᱠᱷ ᱫᱚ ᱱᱟᱦᱟᱜ ᱟᱥᱟᱱᱥᱳᱞ ᱢᱤᱫᱴᱟᱝ ᱛᱟᱨᱟᱰᱟᱸᱜᱟ ᱨᱮ, ᱚᱸᱰᱮ ᱦᱚᱸ ᱵᱟᱝ ᱜᱚᱴᱟ ᱟᱠᱟᱱᱟ᱾ 15 ᱮᱯᱨᱤᱞ ᱱᱚᱭᱟᱜᱨᱟᱢ, ᱱᱚᱭᱟᱜᱨᱟᱢ ᱨᱮᱱᱟᱜ ᱪᱮᱫ ᱟᱹᱛᱩ ᱪᱚ, ᱡᱟᱭᱦᱳᱠ, ᱚᱸᱰᱮ ᱵᱷᱟᱸᱰᱟᱱ ᱵᱤᱱᱛᱤ᱾ 18 ᱮᱯᱨᱤᱞ 5 ᱵᱳᱭᱥᱟᱠᱷ ᱠᱷᱟᱨᱟᱝ ᱜᱷᱩᱴᱩ, ᱚᱱᱟ ᱦᱚᱸ ᱦᱟᱸᱜ ᱴᱷᱤᱠ ᱢᱚᱛᱚ ᱫᱚ ᱵᱟᱝ ᱜᱚᱴᱟ ᱩᱛᱟᱹᱨ ᱟᱠᱟᱱᱟ, ᱛᱚ ᱜᱚᱴᱟᱜᱼᱟ ᱦᱟᱸᱜ ᱚᱱᱟ ᱫᱚ᱾ 20ᱥᱮ ᱮᱯᱨᱤᱞ, 7ᱭ ᱵᱳᱭᱥᱟᱠᱷ, ᱡᱷᱟᱲᱜᱨᱟᱢ ᱢᱟᱜ ᱢᱚᱬᱮ ᱩᱢ, 21ᱥᱮ ᱮᱯᱨᱤᱞ ᱥᱟᱹᱨᱫᱤ, 22ᱥᱮ ᱮᱯᱨᱤᱞ 9 ᱵᱳᱭᱥᱟᱠᱷ ᱠᱳᱞᱠᱟᱛᱟ ᱢᱟᱜ ᱢᱚᱬᱮ, 22ᱥᱮ ᱮᱯᱨᱤᱞ 9 ᱵᱳᱭᱥᱟᱠᱷ ᱠᱳᱞᱠᱟᱛᱟ ᱢᱟᱜ ᱢᱚᱬᱮ ᱩᱢ ᱢᱟᱦᱟ, 23 ᱛᱟᱹᱨᱤᱠᱷ ᱥᱟᱹᱨᱫᱤ ᱢᱟᱦᱟ, ᱟᱨ ᱱᱚᱛᱮ 25ᱥᱮ ᱮᱯᱨᱤᱞ 12ᱭ ᱵᱳᱭᱥᱟᱠᱷ ᱵᱟᱜᱽᱜᱷᱚᱨᱟ, ᱵᱮᱰᱟ ᱵᱟᱜᱽᱜᱷᱚᱨᱟ ᱡᱟᱦᱟᱸ ᱠᱚ ᱞᱟᱹᱭᱟ, ᱚᱱᱟ 25-26 ᱮᱯᱨᱤᱞ, ᱢᱟᱱᱮ 12-13 ᱵᱟᱹᱭᱥᱟᱹᱠᱷ, ᱚᱸᱰᱮ ᱵᱟᱦᱟ ᱢᱟᱜ ᱢᱚᱬᱮ ᱩᱢ ᱟᱨ ᱥᱟᱹᱨᱫᱤ᱾ ᱚᱱᱠᱟᱜᱮ ᱱᱟᱦᱟᱜ 14ᱭ ᱵᱳᱭᱥᱟᱠᱷ, ᱚᱱᱟ ᱫᱚ ᱵᱟᱝ ᱜᱚᱴᱟ ᱟᱠᱟᱱ ᱨᱮᱦᱚᱸ ᱪᱟᱞᱟᱜ ᱴᱟᱨᱜᱮᱴ ᱢᱮᱱᱟᱜᱼᱟ, ᱜᱩᱜᱩᱭᱴᱟᱸᱲ, ᱯᱩᱨᱩᱞᱤᱭᱟᱹ, ᱚᱸᱰᱮ ᱯᱟᱛᱟ ᱦᱩᱭᱩᱜ ᱠᱟᱱᱟ 14ᱭ ᱵᱳᱭᱥᱟᱠᱷ᱾ ᱦᱮᱸ, ᱱᱤᱝᱠᱟᱹ ᱱᱟᱦᱟᱜ ᱟᱯᱟᱛᱚᱛᱚ ᱮᱯᱨᱤᱞ ᱪᱟᱸᱫᱳ ᱨᱮ ᱜᱚᱴᱟ ᱟᱠᱟᱱᱟ, ᱟᱨ ᱠᱤᱪᱷᱩ ᱠᱤᱪᱷᱩ ᱫᱚ ᱦᱟᱸᱜ ᱟᱹᱣᱨᱤ ᱜᱚᱴᱟ ᱩᱛᱟᱹᱨᱚᱜᱼᱟ, ᱟᱨ ᱠᱤᱪᱷᱩ ᱠᱤᱪᱷᱩ ᱫᱚ ᱦᱟᱸᱜ ᱵᱟᱹᱛᱤᱞ ᱦᱩᱭᱩᱜ ᱠᱟᱱᱟ, ᱠᱟᱨᱚᱱ ᱡᱟᱦᱟᱸ ᱞᱮᱠᱟ ᱱᱚᱣᱟ ᱢᱟᱨᱪ ᱪᱟᱸᱫᱳ ᱨᱮ ᱵᱮᱸᱜᱮᱫ ᱦᱩᱭᱱᱟ, ᱟᱹᱰᱤ ᱦᱟᱨᱠᱮᱛ, ᱟᱹᱰᱤ ᱠᱚᱥᱴᱚ ᱵᱩᱡᱷᱟᱹᱜ ᱠᱟᱱᱟ᱾ ᱟᱨ ᱛᱮᱦᱮᱧ ᱜᱟᱯᱟ ᱡᱟᱦᱟᱸ ᱦᱤᱥᱟᱹᱵ ᱥᱤᱛᱩᱝ ᱠᱟᱱᱟ, ᱚᱱᱛᱚᱛᱚ ᱵᱟᱨ ᱥᱤᱧ ᱪᱷᱟᱲᱟ ᱢᱤᱫ ᱫᱤᱱ ᱡᱟᱹᱯᱤᱫ, ᱵᱟᱠᱷᱟᱱ ᱯᱮ ᱢᱟᱦᱟ ᱪᱷᱟᱲᱟ ᱢᱤᱫ ᱫᱤᱱ ᱡᱟᱹᱯᱤᱫ ᱫᱚ ᱫᱚᱨᱠᱟᱨ ᱢᱮᱱᱟᱜᱼᱟ᱾ ᱦᱮᱸ, ᱱᱤᱭᱟᱹ ᱠᱚ ᱟᱯᱟᱛᱚᱛᱚ ᱦᱩᱭ ᱟᱠᱟᱱᱟ, ᱟᱨ ᱦᱟᱸᱜ ᱟᱹᱰᱤ ᱦᱚᱲ ᱠᱚ ᱡᱳᱜᱟᱡᱳᱜᱽ ᱟᱠᱟᱫ ᱜᱮᱭᱟ, ᱦᱚᱭᱛᱳ ᱟᱨᱚ ᱱᱚᱣᱟ ᱛᱟᱞᱟᱨᱮ ᱢᱤᱫᱴᱟᱝ ᱵᱟᱨᱭᱟ ᱵᱚᱞᱚ ᱫᱟᱲᱮᱭᱟᱜᱼᱟ᱾ ᱢᱟ ᱮᱱᱠᱷᱟᱱ ᱡᱟᱦᱟᱸ ᱠᱚᱧ ᱞᱟᱹᱭᱟᱫ ᱯᱮᱭᱟ, ᱚᱱᱟ ᱠᱚᱨᱮ ᱥᱮᱴᱮᱨ ᱠᱟᱛᱮ ᱵᱤᱱᱛᱤ ᱵᱟᱠᱷᱮᱲ ᱟᱸᱡᱚᱢ ᱯᱮ᱾ ᱟᱫᱚ ᱤᱧᱟᱹᱜ, ᱟᱯᱮᱭᱟᱜ, ᱟᱵᱚᱣᱟᱜ ᱥᱟᱱᱟᱢ ᱠᱚᱜᱮ ᱩᱫᱽᱫᱮᱥᱥᱚ ᱱᱚᱣᱟ ᱜᱮ ᱠᱟᱱᱟ ᱡᱮ ᱥᱮᱫᱟᱭ ᱡᱟᱦᱟᱸ ᱞᱮᱠᱟ ᱚᱵᱚᱥᱛᱟ ᱛᱟᱦᱮᱸ ᱠᱟᱱᱟ ᱥᱟᱶᱛᱟ ᱨᱮᱱᱟᱜ, ᱱᱟᱦᱟᱜ ᱫᱚ ᱡᱚᱢᱟᱜ ᱧᱩᱣᱟᱜ ᱛᱮ ᱟᱹᱰᱤ ᱵᱚᱱ ᱠᱩᱲᱟᱹᱣ ᱟᱠᱟᱱᱟ᱾ ᱛᱚ ᱱᱚᱣᱟ ᱵᱤᱱᱛᱤ ᱵᱟᱠᱷᱮᱲ ᱟᱸᱡᱚᱢ ᱠᱟᱛᱮ ᱥᱮ ᱵᱤᱱᱛᱤ ᱵᱟᱠᱷᱮᱲ ᱪᱟᱨᱪᱟ ᱠᱟᱛᱮ ᱟᱵᱚᱣᱟᱜ ᱵᱚᱸᱜᱟ ᱵᱩᱨᱩ ᱮᱱᱮᱡ ᱥᱮᱨᱮᱧ ᱛᱩᱞᱟᱹ ᱡᱚᱠᱷᱟ ᱠᱟᱛᱮ ᱵᱷᱟᱜᱮ ᱠᱷᱚᱱ ᱟᱨᱚ ᱵᱷᱟᱜᱮ ᱰᱟᱦᱟᱨ ᱨᱮᱵᱚᱱ ᱪᱟᱞᱟᱜ ᱢᱟ, ᱱᱚᱣᱟ ᱟᱸᱥ ᱫᱚᱦᱚ ᱠᱟᱛᱮ ᱜᱮ ᱟᱯᱮ ᱴᱷᱮᱱ ᱤᱧ ᱯᱟᱥᱱᱟᱣ ᱠᱮᱫᱟ᱾ ᱢᱟ ᱡᱚᱦᱟᱨ᱾